ᱟᱵᱚᱣᱟᱜ ᱥᱴᱩᱰᱮᱱᱴ ᱠᱚᱣᱟᱜ, ᱪᱷᱟᱛᱨᱚ ᱠᱚᱣᱟᱜ ᱡᱳᱜᱽᱫᱟᱱ ᱫᱚ ᱱᱤᱞ ᱜᱮᱭᱟ᱾ ᱟᱯᱮ ᱥᱴᱩᱰᱮᱱᱴ ᱠᱚ ᱟᱹᱲᱤᱥ ᱜᱮ ᱵᱩᱡᱷᱟᱹᱣ ᱫᱟᱲᱮᱭᱟᱜᱼᱟ, ᱠᱤᱱᱛᱩ ᱱᱚᱣᱟ ᱫᱚ ᱢᱤᱫᱴᱤᱡ ᱥᱟᱹᱨᱤ ᱠᱟᱛᱷᱟ ᱠᱟᱱᱟ᱾ ᱟᱱᱫᱳᱞᱚᱱ ᱠᱚᱨᱮ, ᱱᱚᱣᱟ ᱵᱟᱧᱪᱟᱣ ᱨᱮᱭᱟᱜ ᱠᱟᱹᱢᱤ ᱠᱚᱨᱮ ᱟᱯᱮᱭᱟᱜ ᱡᱳᱜᱽᱫᱟᱱ ᱫᱚ ᱠᱚᱢ ᱜᱮᱭᱟ, ᱡᱤᱨᱳ ᱜᱮᱭᱟ᱾ ᱤᱧ ᱦᱚᱸ MA LLB ᱠᱟᱛᱮ ᱦᱟᱭ ᱠᱳᱨᱴ ᱟᱨ ᱥᱤᱵᱤᱞ ᱠᱳᱨᱴ ᱨᱮ ᱮᱰᱵᱷᱳᱠᱮᱴ ᱞᱮᱠᱟᱛᱮ, ᱣᱟᱹᱠᱤᱞ ᱞᱮᱠᱟᱛᱮ ᱠᱟᱹᱢᱤ ᱠᱟᱱ ᱛᱟᱦᱮᱸᱫ᱾ ᱠᱤᱱᱛᱩ ᱛᱟᱞᱟ ᱛᱟᱞᱟ ᱨᱮ ᱤᱧᱟᱹᱜ ᱢᱚᱱᱮ ᱨᱮᱦᱚᱸ ᱱᱤᱭᱟᱹ ᱵᱤᱪᱟᱨ ᱦᱮᱡ ᱞᱮᱱᱟ, ᱤᱧ ᱣᱟᱠᱟᱞᱟᱛᱤ ᱠᱟᱛᱮ, ᱮᱰᱵᱷᱳᱠᱮᱴ ᱠᱟᱛᱮ ᱪᱮᱫ ᱤᱧ ᱪᱮᱠᱟ ᱡᱩᱫᱤ ᱤᱧᱟᱹᱜ ᱥᱚᱢᱟᱡᱽ ᱜᱩᱡᱩᱜᱼᱟ, ᱛᱚᱵᱮ ᱤᱧ ᱦᱚᱸ ᱜᱩᱡᱩᱜᱼᱟ᱾ Ask not what your country can do for you. Ask what you can do for your country. ᱢᱟᱱᱮ, ᱟᱞᱚ ᱠᱩᱞᱤ ᱢᱮ ᱡᱮ ᱟᱢᱟᱜ ᱥᱚᱢᱟᱡᱽ ᱟᱢ ᱞᱟᱹᱜᱤᱫ ᱪᱮᱫ ᱮ ᱪᱮᱠᱟ ᱫᱟᱲᱮᱭᱟᱜᱼᱟ᱾ ᱟᱢ ᱠᱩᱞᱤ ᱢᱮ, ᱟᱢ ᱪᱮᱫ ᱮᱢ ᱪᱮᱠᱟ ᱫᱟᱲᱮᱭᱟᱜᱼᱟ ᱟᱢᱟᱜ ᱥᱚᱢᱟᱡᱽ ᱞᱟᱹᱜᱤᱫ, ᱟᱢᱟᱜ ᱥᱚᱢᱟᱡᱽ ᱜᱚᱲᱚ ᱞᱟᱹᱜᱤᱫ᱾ ᱟᱫᱚ ᱱᱚᱣᱟ ᱢᱮᱱ ᱠᱟᱛᱮ ᱤᱧᱟᱹᱜ ᱠᱟᱛᱷᱟᱧ ᱢᱩᱪᱟᱹᱫᱟ᱾ ᱥᱟᱱᱟᱢ ᱠᱚ ᱡᱚᱦᱟᱨ ᱟᱨ ᱫᱚᱦᱲᱟ ᱛᱮ ᱤᱧᱟᱹᱜ ᱥᱟᱱᱛᱟᱲᱤ ᱞᱟᱹᱜᱤᱫ ᱟᱯᱮᱭᱟᱜ ᱤᱠᱟᱹᱧ ᱠᱷᱚᱡᱽ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾ ᱱᱚᱰᱮ ᱦᱮᱡ ᱥᱮᱴᱮᱨ ᱟᱠᱟᱱ ᱜᱚᱜᱚ ᱵᱟᱵᱟ ᱠᱚ, ᱵᱚᱭᱦᱟ ᱢᱤᱥᱨᱤ ᱠᱚ, ᱥᱴᱩᱰᱮᱱᱴᱥ ᱠᱚ, ᱥᱮᱸᱜᱮᱞ ᱞᱤᱰᱟᱨ ᱠᱚ, ᱥᱟᱱᱟᱢ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱥᱮᱸᱜᱮᱞ ᱡᱚᱦᱟᱨ᱾ ᱤᱧ 20-22 ᱵᱚᱪᱷᱚᱨ ᱦᱳᱥᱴᱮᱞ ᱠᱚᱞᱮᱡᱽ ᱨᱮ ᱛᱟᱦᱮᱸ ᱞᱮᱱᱟ, ᱛᱚᱵᱮ ᱤᱧᱟᱹᱜ ᱥᱟᱱᱛᱟᱲᱤ ᱫᱚ ᱠᱟᱹᱡ ᱪᱟᱞᱟᱝ ᱦᱟᱱᱛᱮ ᱱᱟᱛᱮ ᱦᱩᱭ ᱫᱟᱲᱮᱭᱟᱜᱼᱟ, ᱛᱚ ᱚᱱᱟ ᱞᱟᱹᱜᱤᱫ ᱟᱯᱮᱭᱟᱜ ᱤᱠᱟᱹᱧ ᱠᱷᱚᱡᱽ ᱠᱟᱱᱟ᱾ ᱟᱫᱚ ᱛᱮᱦᱮᱧ ᱱᱚᱰᱮ ᱦᱮᱡ ᱥᱮᱴᱮᱨ ᱟᱠᱟᱱ ᱥᱴᱩᱰᱮᱱᱴ ᱠᱚ ᱧᱮᱞ ᱠᱟᱛᱮ ᱤᱧ ᱟᱹᱰᱤ ᱠᱩᱥᱤᱧ ᱵᱩᱡᱷᱟᱹᱣ ᱠᱟᱱᱟ᱾ ᱟᱨ ᱱᱚᱣᱟ ᱞᱟᱹᱜᱤᱫ ᱤᱧ ᱥᱩᱱᱤᱞ ᱦᱟᱸᱥᱫᱟ ᱤᱧ ᱫᱷᱚᱱᱭᱚᱵᱟᱫ ᱤᱧ ᱥᱟᱱᱟᱭ ᱠᱟᱱᱟ, ᱩᱱᱤᱭᱟᱜ ᱠᱩᱨᱩᱢᱩᱴᱩ ᱛᱮ ᱯᱩᱨᱟᱹ ᱯᱩᱨᱩᱞᱤᱭᱟᱹ ᱡᱚᱱᱟᱞ ᱴᱤᱢ ᱠᱩᱨᱩᱢᱩᱴᱩ ᱛᱮ ᱱᱚᱣᱟ ᱦᱩᱭ ᱮᱱᱟ᱾ ᱱᱤᱛ ᱟᱵᱚ ᱥᱚᱢᱟᱡᱽ ᱥᱟᱢᱟᱝ ᱨᱮ ᱟᱭᱢᱟ ᱥᱚᱢᱚᱥᱥᱟ ᱠᱚ ᱢᱮᱱᱟᱜᱼᱟ᱾ ᱥᱟᱱᱛᱟᱲᱤ ᱯᱟᱹᱨᱥᱤ ᱨᱮᱭᱟᱜ ᱥᱚᱢᱚᱥᱥᱟ ᱢᱮᱱᱟᱜᱼᱟ, ᱫᱷᱚᱨᱚᱢ ᱨᱮᱭᱟᱜ ᱥᱚᱢᱚᱥᱥᱟ ᱢᱮᱱᱟᱜᱼᱟ, ᱡᱟᱹᱛᱤ ᱡᱩᱲᱩ ᱨᱮᱭᱟᱜ ᱥᱚᱢᱚᱥᱥᱟ ᱢᱮᱱᱟᱜᱼᱟ, ST Kurmi ᱱᱚᱣᱟ ᱥᱚᱢᱚᱥᱥᱟ ᱢᱮᱱᱟᱜᱼᱟ, ᱯᱷᱮᱠ ᱥᱟᱨᱴᱤᱯᱷᱤᱠᱮᱴ ᱱᱤᱛ ᱢᱤᱫᱴᱤᱡ ᱤᱢᱤᱰᱤᱭᱮᱴ ᱥᱚᱢᱚᱥᱥᱟ ᱦᱮᱡ ᱮᱱᱟ, ᱟᱨ ᱦᱚᱞᱟ ᱢᱟᱦᱱᱫᱮᱨ ᱱᱤᱭᱩᱡᱽ ᱯᱮᱯᱟᱨ ᱨᱮ ᱦᱮᱡ ᱮᱱᱟ ᱡᱮ ᱢᱚᱢᱚᱛᱟ ᱵᱮᱱᱟᱨᱡᱤ ᱠᱩᱲᱢᱤ ᱠᱚ ᱥᱟᱞᱟᱜ ᱵᱮᱴᱷᱟᱠ ᱠᱟᱛᱮ ᱩᱱᱠᱩ ᱥᱚᱢᱢᱚᱛᱤ ᱮᱢ ᱠᱮᱫᱟ ᱡᱮ ᱟᱯᱮᱭᱟᱜ ᱯᱨᱚᱥᱛᱟᱵ ᱠᱚᱫᱚ ᱴᱷᱤᱠ ᱜᱮᱭᱟ, ᱤᱧ ᱟᱯᱮ ᱠᱚ ᱥᱚᱢᱢᱚᱛᱤ ᱮᱢ ᱥᱟᱱᱟᱧ ᱠᱟᱱᱟ᱾ ᱟᱫᱚ ᱟᱵᱚᱣᱟᱜ ᱥᱚᱢᱟᱡᱽ ᱱᱤᱛ ᱫᱚ ᱢᱤᱫᱴᱤᱡ ᱠᱨᱚᱥ ᱨᱳᱰ ᱪᱮ ᱢᱤᱫᱴᱤᱡ ᱪᱚᱣᱨᱟ ᱨᱮ ᱦᱮᱡ ᱮᱱᱟ, ᱢᱤᱫᱴᱤᱡ ᱫᱚ ᱜᱩᱡᱩᱜ ᱦᱚᱨ ᱟᱨ ᱢᱤᱫᱴᱤᱡ ᱫᱚ ᱵᱟᱧᱪᱟᱣ ᱨᱮᱭᱟᱜ ᱦᱚᱨ᱾ ᱟᱨ ᱤᱧ ᱫᱚ ᱟᱹᱰᱤ ᱫᱩᱠ ᱛᱮ ᱱᱚᱣᱟᱧ ᱢᱮᱱ ᱠᱟᱱᱟ ᱡᱮ ᱱᱚᱣᱟ ᱥᱚᱢᱚᱥᱭᱟ ᱨᱮᱭᱟᱜ ᱯᱚᱨᱤᱥᱛᱷᱤᱛᱤ ᱨᱮ ᱟᱵᱚᱣᱟᱜ ᱥᱴᱩᱰᱮᱱᱴ ᱠᱚᱣᱟᱜ, ᱪᱷᱟᱛᱨᱚ ᱠᱚᱣᱟᱜ ᱡᱳᱜᱽᱫᱟᱱ ᱫᱚ ᱱᱤᱞ ᱜᱮᱭᱟ᱾ ᱟᱯᱮ ᱥᱴᱩᱰᱮᱱᱴ ᱠᱚ ᱟᱹᱲᱤᱥ ᱜᱮ ᱵᱩᱡᱷᱟᱹᱣ ᱫᱟᱲᱮᱭᱟᱜᱼᱟ, ᱠᱤᱱᱛᱩ ᱱᱚᱣᱟ ᱫᱚ ᱢᱤᱫᱴᱤᱡ ᱥᱟᱹᱨᱤ ᱠᱟᱛᱷᱟ ᱠᱟᱱᱟ᱾ ᱟᱱᱫᱳᱞᱚᱱ ᱠᱚᱨᱮ, ᱱᱚᱣᱟ ᱵᱟᱧᱪᱟᱣ ᱨᱮᱭᱟᱜ ᱠᱟᱹᱢᱤ ᱠᱚᱨᱮ ᱟᱯᱮᱭᱟᱜ ᱡᱳᱜᱽᱫᱟᱱ ᱫᱚ ᱠᱚᱢ ᱜᱮᱭᱟ, ᱡᱤᱨᱳ ᱜᱮᱭᱟ᱾ ᱡᱩᱫᱤ ᱮᱴᱟᱜ ᱥᱚᱢᱟᱡᱽ ᱥᱟᱞᱟᱜ ᱵᱚ ᱠᱚᱢᱯᱮᱭᱟᱨᱟ, ᱛᱚᱵᱮ ᱟᱵᱚᱣᱟᱜ ᱥᱛᱷᱤᱛᱤ ᱫᱚ ᱴᱷᱤᱠ ᱫᱚ ᱵᱟᱝ ᱠᱟᱱᱟ᱾ ᱠᱤᱱᱛᱩ ᱱᱚᱣᱟ ᱟᱭᱢᱟ ᱥᱚᱢᱚᱥᱭᱟ ᱛᱟᱞᱟ ᱨᱮᱦᱚᱸ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱡᱚᱛᱚ ᱥᱚᱢᱚᱥᱭᱟ ᱨᱮᱭᱟᱜ ᱥᱚᱢᱟᱫᱷᱟᱱ ᱫᱚ ᱢᱤᱫᱴᱤᱡ ᱦᱚᱲ ᱴᱷᱮᱱ ᱢᱮᱱᱟᱜᱼᱟ, ᱢᱤᱫᱴᱤᱡ ᱥᱚᱝᱜᱚᱴᱷᱚᱱ ᱴᱷᱮᱱ ᱢᱮᱱᱟᱜᱼᱟ᱾ ᱚᱱᱟ ᱫᱚ ᱦᱩᱭᱩᱜ ᱠᱟᱱᱟ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ᱾ ᱱᱚᱣᱟ ᱪᱷᱟᱰᱟ ᱠᱟᱛᱮ ᱚᱠᱚᱭ ᱦᱚᱸ ᱱᱚᱣᱟ ᱵᱤᱥᱚᱭ ᱠᱚ ᱪᱮᱛᱟᱱ ᱨᱮ ᱵᱟᱭ ᱨᱚᱲ ᱠᱟᱱᱟ᱾ ᱢᱟᱥᱮ ᱟᱯᱮ ᱞᱟᱹᱭ ᱯᱮ, ᱚᱠᱚᱭ ᱨᱚᱲ ᱠᱟᱱᱟᱭ? ᱦᱚᱲ ᱠᱚ ᱛᱟᱞᱟ ᱥᱮᱱᱚᱜ ᱠᱟᱛᱮ ᱡᱟᱜᱣᱟᱨ ᱠᱟᱱᱟ ᱩᱱᱠᱩ ᱱᱚᱣᱟ ᱵᱤᱥᱚᱭ ᱠᱚᱨᱮ? ᱟᱫᱚ ᱫᱮᱞᱟ, ᱡᱩᱢᱤᱫᱚᱜ ᱯᱮ᱾ ᱟᱵᱚᱣᱟᱜ ᱥᱚᱢᱟᱡᱽ ᱟᱹᱰᱤ ᱥᱚᱢᱚᱥᱭᱟ ᱛᱮ ᱥᱮᱱᱚᱜ ᱠᱟᱱᱟ᱾ ᱟᱨ ᱱᱚᱣᱟ ᱥᱚᱢᱟᱡᱽ ᱨᱮ ᱥᱚᱢᱚᱥᱭᱟ ᱨᱮ ᱨᱟᱱ ᱫᱚ ᱠᱮᱵᱚᱞ ᱟᱨ ᱠᱮᱵᱚᱞ ᱥᱟᱞᱠᱷᱟᱱ ᱢᱩᱨᱢᱩ ᱴᱷᱮᱱ ᱢᱮᱱᱟᱜᱼᱟ᱾ ᱫᱮᱞᱟ, ᱡᱩᱢᱤᱫᱚᱜ ᱯᱮ ᱟᱨ ᱥᱟᱞᱠᱷᱟᱱ ᱢᱩᱨᱢᱩᱣᱟᱜ ᱵᱤᱪᱟᱨ ᱫᱷᱟᱨᱟ ᱦᱚᱲ ᱠᱚ ᱛᱟᱞᱟ ᱤᱫᱤ ᱯᱮ᱾ ᱟᱨ ᱱᱚᱣᱟᱧ ᱢᱮᱱᱟ ᱢᱩᱪᱟᱹᱫ ᱨᱮ, ᱤᱧ ᱦᱚᱸ MA LLB ᱠᱟᱛᱮ ᱦᱟᱭ ᱠᱳᱨᱴ ᱟᱨ ᱥᱤᱵᱤᱞ ᱠᱳᱨᱴ ᱨᱮ ᱮᱰᱵᱷᱳᱠᱮᱴ ᱞᱮᱠᱟᱛᱮ, ᱣᱟᱹᱠᱤᱞ ᱞᱮᱠᱟᱛᱮ ᱠᱟᱹᱢᱤ ᱠᱟᱱ ᱛᱟᱦᱮᱸᱫ᱾ ᱠᱤᱱᱛᱩ ᱛᱟᱞᱟ ᱛᱟᱞᱟ ᱨᱮ ᱤᱧᱟᱹᱜ ᱢᱚᱱᱮ ᱨᱮᱦᱚᱸ ᱱᱤᱭᱟᱹ ᱵᱤᱪᱟᱨ ᱦᱮᱡ ᱞᱮᱱᱟ, ᱤᱧ ᱣᱟᱠᱟᱞᱟᱛᱤ ᱠᱟᱛᱮ, ᱮᱰᱵᱷᱳᱠᱮᱴ ᱠᱟᱛᱮ ᱪᱮᱫ ᱤᱧ ᱪᱮᱠᱟ ᱡᱩᱫᱤ ᱤᱧᱟᱹᱜ ᱥᱚᱢᱟᱡᱽ ᱜᱩᱡᱩᱜᱼᱟ, ᱛᱚᱵᱮ ᱤᱧ ᱦᱚᱸ ᱜᱩᱡᱩᱜᱼᱟ᱾ ᱟᱫᱚ ᱤᱧ ᱱᱚᱣᱟ ᱯᱷᱮᱥᱞᱟᱧ ᱦᱟᱛᱟᱣ ᱠᱮᱫᱟ ᱡᱮ ᱤᱧ ᱦᱚᱸ ᱥᱟᱦᱮᱵ ᱞᱮᱠᱟ ᱥᱤᱧ ᱧᱤᱫᱟᱹ ᱱᱚᱣᱟ ᱥᱚᱢᱟᱡᱽ ᱵᱟᱧᱪᱟᱣ ᱠᱟᱹᱢᱤ ᱨᱤᱧ ᱛᱟᱦᱮᱱᱟ᱾ ᱟᱨ ᱱᱚᱣᱟ ᱤᱧ ᱢᱮᱱᱟ, ᱡᱚᱱ ᱮᱯᱷ ᱠᱮᱱᱮᱰᱤ ᱟᱹᱰᱤ ᱢᱟᱨᱟᱝ ᱢᱤᱫᱴᱤᱡ ᱞᱤᱰᱟᱨ ᱟᱢᱮᱨᱤᱠᱟ ᱨᱮ ᱛᱟᱦᱮᱸ ᱞᱮᱱᱟ, ᱟᱨ ᱩᱱᱤ ᱫᱚ ᱨᱟᱥᱴᱨᱚᱯᱚᱛᱤ ᱦᱚᱸ ᱛᱟᱦᱮᱸ ᱞᱮᱱᱟ᱾ ᱱᱩᱭᱟᱜ ᱢᱤᱫᱴᱤᱡ ᱠᱳᱴᱮᱥᱚᱱ ᱨᱮ ᱛᱟᱦᱮᱸ ᱢᱮᱱᱟ, "Ask not what your country can do for you, ask what you can do for your country." ᱢᱟᱱᱮ ᱟᱞᱚ ᱠᱩᱞᱤ ᱢᱮ ᱡᱮ ᱟᱢᱟᱜ ᱥᱚᱢᱟᱡᱽ ᱟᱢ ᱞᱟᱹᱜᱤᱫ ᱪᱮᱫ ᱮ ᱪᱮᱠᱟ ᱫᱟᱲᱮᱭᱟᱜᱼᱟ, ᱟᱢ ᱠᱩᱞᱤ ᱢᱮ ᱟᱢ ᱪᱮᱫ ᱮᱢ ᱪᱮᱠᱟ ᱫᱟᱲᱮᱭᱟᱜᱼᱟ ᱟᱢᱟᱜ ᱥᱚᱢᱟᱡᱽ ᱞᱟᱹᱜᱤᱫ, ᱟᱢᱟᱜ ᱥᱚᱢᱟᱡᱽ ᱜᱚᱲᱚ ᱞᱟᱹᱜᱤᱫ᱾ ᱟᱫᱚ ᱱᱚᱣᱟ ᱢᱮᱱ ᱠᱟᱛᱮ ᱤᱧᱟᱹᱜ ᱠᱟᱛᱷᱟᱧ ᱢᱩᱪᱟᱹᱫᱟ᱾ ᱥᱟᱱᱟᱢ ᱠᱚ ᱡᱚᱦᱟᱨ, ᱟᱨ ᱫᱚᱦᱲᱟ ᱛᱮ ᱤᱧᱟᱹᱜ ᱥᱟᱱᱛᱟᱲᱤ ᱞᱟᱹᱜᱤᱫ ᱟᱯᱮᱭᱟᱜ ᱤᱠᱟᱹᱧ ᱠᱷᱚᱡ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾